ᱟᱪᱪᱷᱟ, ᱦᱮᱸ ᱵᱷᱟᱹᱭ᱾ ᱦᱮᱸ? ᱟᱢ ᱢᱟ ᱛᱮᱦᱮᱧ ᱛᱟᱞᱟᱝ ᱮᱱᱟᱝ ᱠᱷᱚᱱᱮᱢ ᱮᱱᱮᱡ ᱟᱢ, ᱥᱮᱨᱮᱧ ᱟᱢ᱾ ᱦᱳᱭ, ᱦᱳᱭ᱾ ᱤᱠᱟᱹᱱ ᱢᱮᱫᱦᱟ ᱛᱟᱢ ᱢᱟ ᱡᱤᱭᱟᱹᱲ ᱢᱟ ᱛᱟᱞᱟᱝ ᱵᱟᱭ ᱧᱮᱞᱚᱜ ᱠᱟᱱᱟ᱾ ᱟᱢ ᱫᱚ ᱪᱮᱫ ᱮᱢ ᱵᱟᱲᱟᱭᱟ ᱢᱟᱞᱥᱤᱝ ᱵᱟᱹᱵᱩ? ᱦᱚᱸ᱾ ᱛᱮᱦᱮᱧ ᱦᱤᱡᱩᱜ ᱫᱚ ᱱᱚᱰᱮ ᱵᱟᱭ ᱛᱟᱦᱮᱸ ᱠᱟᱱᱟ᱾ ᱦᱚᱸ᱾ ᱤᱧᱟᱜ ᱡᱤᱣᱤ ᱫᱚ ᱵᱩᱨᱥᱤ ᱥᱮᱸᱜᱮᱞ ᱞᱮᱠᱟ ᱢᱚᱰᱚᱜ ᱢᱚᱰᱚᱜ ᱞᱚᱜ ᱠᱟᱱᱟ᱾ ᱢᱚᱰᱚᱜ ᱢᱚᱰᱚᱜ ᱞᱚᱜ ᱠᱟᱱᱟ? ᱢᱚᱰᱚᱜ ᱢᱚᱰᱚᱜ ᱞᱚᱜ ᱠᱟᱱᱟ᱾ ᱮ ᱵᱟᱵᱟ, ᱪᱮᱫ ᱠᱚᱭᱟ ᱛᱟᱢ ᱞᱚᱜ ᱟᱭᱟ ᱫᱚᱛᱚ ᱠᱚ? ᱫᱚᱛᱚ ᱫᱚ ᱵᱟᱝᱟ, ᱤᱧᱟᱜ ᱡᱤᱣᱤ ᱛᱤᱧ ᱞᱚᱜ ᱠᱟᱱᱟ᱾ ᱦᱚᱸ᱾ ᱡᱤᱣᱤ ᱛᱤᱧ ᱞᱚᱜ ᱠᱟᱱᱟ᱾ ᱡᱤᱣᱤ ᱛᱟᱢ ᱞᱚᱜ ᱠᱟᱱᱟ᱾ ᱦᱚᱸ᱾ ᱤᱧ ᱫᱚ ᱢᱟᱞᱥᱤᱝ ᱵᱟᱹᱵᱩᱢ ᱵᱟᱲᱟᱭᱟ, ᱦᱚᱸ᱾ ᱟᱹᱰᱤ ᱫᱩᱞᱟᱹᱲ ᱛᱮᱠᱚ ᱦᱟᱨᱟ ᱞᱤᱫᱤᱧᱟ᱾ ᱟᱹᱰᱤ ᱫᱩᱞᱟᱹᱲ ᱛᱮ? 18-19 ᱵᱚᱨᱥᱚ ᱤᱧ ᱟᱭᱳ ᱦᱮᱵᱮ ᱠᱟᱛᱮ ᱦᱟᱨᱟ ᱞᱤᱫᱤᱧᱟ᱾ ᱴᱷᱤᱠᱟᱹ ᱜᱚᱫ ᱠᱮᱫ ᱢᱮᱭᱟᱹᱧ ᱛᱟᱞᱟᱝ, ᱱᱚᱣᱟ ᱨᱮᱜᱮ ᱱᱚᱝᱠᱟ ᱫᱚᱢ ᱩᱥᱩᱞ ᱟᱠᱟᱱᱟ ᱛᱟᱞᱟᱝ᱾ ᱟᱨ ᱟᱢ ᱫᱚ ᱯᱟᱨᱮ ᱟᱹᱣᱨᱤ ᱪᱮᱪᱚ ᱠᱮᱴᱮᱡᱚᱜ ᱨᱮᱜᱮ ᱚᱛ ᱨᱮᱠᱚ ᱫᱚᱦᱚ ᱠᱟᱱᱟ, ᱵᱟᱪᱮ ᱟᱢ ᱫᱟᱵᱟᱣ ᱮᱱᱟ᱾ ᱫᱟᱵᱟᱣ ᱮᱱᱟᱹᱧᱟ, ᱚᱱᱟ ᱨᱮᱜᱮ ᱛᱚ ᱛᱟᱞᱟᱝ ᱛᱚᱵᱮ᱾ ᱟᱢ ᱫᱚᱢ ᱵᱟᱲᱟᱭᱟ, ᱦᱮᱸ᱾ ᱤᱧ ᱨᱮᱱ ᱟᱭᱳ ᱵᱟᱵᱟ ᱡᱚᱛᱚ ᱠᱚ ᱜᱚᱡ ᱪᱟᱵᱟ᱾ ᱡᱚᱛᱚ ᱠᱚ ᱜᱚᱡ ᱟᱠᱟᱱᱟ? ᱡᱚᱛᱚ ᱠᱚ ᱜᱚᱡ ᱪᱟᱵᱟ ᱟᱠᱟᱱᱟ᱾ ᱮ ᱵᱟᱵᱟ, ᱮᱭᱟ, ᱡᱚᱛᱚ ᱠᱚ ᱜᱚᱡ ᱮᱱᱟ ᱪᱮ ᱯᱟᱪᱮᱢ ᱜᱚᱡ ᱟᱠᱟᱫ ᱠᱚᱣᱟ ᱛᱟᱞᱟᱝ? ᱪᱮᱠᱟ ᱤᱧ ᱨᱮᱱ ᱟᱭᱳ ᱵᱟᱵᱟ ᱫᱚᱧ ᱜᱚᱡ ᱠᱚᱣᱟ? ᱦᱮᱸ? ᱪᱮᱠᱟ ᱤᱧ ᱨᱮᱱ ᱟᱭᱳ ᱵᱟᱵᱟ ᱫᱚᱧ ᱜᱚᱡ ᱠᱚᱣᱟ? ᱟᱫᱚ ᱠᱚ ᱜᱚᱡ ᱮᱱᱟ ᱟᱠᱚ ᱛᱮᱜᱮ? ᱜᱚᱡ ᱮᱱᱟ ᱠᱚ᱾ ᱦᱮᱸ᱾ ᱤᱧ ᱵᱟᱵᱟᱭ ᱜᱚᱡ ᱮᱱᱟ, ᱤᱧ ᱟᱭᱳᱭ ᱜᱚᱡ ᱮᱱᱟ᱾ ᱦᱳᱭ᱾ ᱥᱚᱠᱛᱚᱧ ᱨᱟᱜ ᱠᱮᱜᱼᱟ᱾ ᱥᱚᱠᱛᱚᱢ ᱨᱟᱜ ᱠᱮᱜᱼᱟ? ᱥᱚᱠᱛᱚᱧ ᱨᱟᱜ ᱠᱮᱜᱼᱟ᱾ ᱮ ᱵᱟᱵᱟ᱾ ᱤᱧ ᱵᱟᱵᱟᱭ ᱜᱚᱡ ᱮᱱᱟ᱾ ᱮ ᱵᱟ, ᱟᱢᱮᱢ ᱜᱚᱡ ᱮᱱᱟ ᱵᱟ? ᱱᱤᱛᱚᱜ ᱤᱧ ᱫᱚ ᱚᱠᱚᱭᱤᱧ ᱵᱟᱵᱟᱭᱟ? ᱟᱛᱳ ᱨᱮᱱ ᱦᱟᱲᱟᱢ ᱦᱚᱲ ᱠᱚ ᱢᱮᱱ ᱜᱚᱫ ᱠᱮᱜᱼᱟ, ᱦᱮᱸ᱾ ᱵᱟᱹᱵᱩ, ᱱᱩᱱᱟᱹᱜ ᱦᱟᱲᱟᱢ ᱦᱚᱲ ᱢᱮᱱᱟᱜ ᱞᱮᱭᱟ, ᱦᱳᱭ᱾ ᱟᱢ ᱚᱠᱚᱭᱮᱢ ᱠᱩᱥᱤᱭᱟᱞᱟ, ᱩᱱᱤ ᱨᱮᱦᱚᱸ ᱵᱟᱵᱟ ᱦᱟᱞᱮ ᱢᱮ᱾ ᱵᱟᱵᱟ ᱦᱟᱞᱮ ᱢᱮ᱾ ᱛᱟᱭᱚᱢᱤᱧ ᱛᱷᱤᱨ ᱮᱱᱟ, ᱢᱮᱱᱫᱟᱹᱧ, ᱠᱚᱲᱟ ᱫᱷᱟᱨᱟᱭᱤᱡ ᱜᱮᱧ ᱵᱟᱵᱟ ᱦᱟᱭᱟ᱾ ᱪᱮᱫ ᱮᱢ ᱢᱮᱱᱟ, ᱱᱩᱭ ᱫᱚ ᱟᱨᱦᱚᱸ ᱟᱹᱰᱤ ᱫᱤᱱᱤᱧ ᱵᱟᱵᱟ ᱦᱟᱭᱟ᱾ ᱵᱟᱵᱟ ᱦᱟᱭᱟ᱾ ᱠᱤᱪᱷᱩ ᱫᱤᱱ ᱦᱩᱭᱱᱟ, ᱤᱧ ᱟᱭᱳ ᱜᱚᱡ ᱮᱱᱟ᱾ ᱦᱚᱸ᱾ ᱤᱧ ᱟᱭᱳ ᱜᱚᱡ ᱮᱱᱟ᱾ ᱦᱳᱭ᱾ ᱛᱟᱹᱦᱩᱧ ᱨᱟᱜ ᱠᱮᱜᱼᱟ᱾ ᱥᱚᱠᱛᱚᱢ ᱨᱟᱜ ᱠᱮᱜᱼᱟ᱾ ᱛᱟᱹᱦᱩᱧ ᱨᱟᱜ ᱠᱮᱜᱼᱟ᱾ ᱨᱟᱡᱽ ᱞᱮᱠᱟ᱾ ᱵᱟᱝᱟ, ᱦᱚᱲ ᱞᱮᱠᱟ ᱜᱮ᱾ ᱟᱪᱪᱷᱟ᱾ ᱦᱚᱸ, ᱤᱱᱟᱹᱜ ᱠᱷᱟᱱ ᱜᱮ ᱢᱟᱞᱥᱤᱝ ᱵᱟᱹᱵᱩ᱾ ᱦᱚᱸ᱾ ᱟᱭᱳ, ᱟᱢᱮᱢ ᱜᱚᱡ ᱮᱱᱟ ᱭᱳ᱾ ᱟᱢ ᱫᱚ ᱟᱹᱰᱤ ᱫᱩᱞᱟᱹᱲ ᱛᱮᱢ ᱦᱟᱨᱟ ᱞᱤᱫᱤᱧᱟ ᱭᱳ᱾ ᱦᱚᱸ᱾ ᱵᱟᱹᱫ ᱵᱟᱹᱭᱦᱟᱹᱲ ᱨᱮᱢ ᱦᱮᱲᱦᱮᱫᱟ᱾ ᱠᱷᱟᱹᱞᱤ ᱟᱢᱟᱜ ᱫᱮᱭᱟ ᱨᱮ ᱫᱮᱡ ᱠᱟᱛᱮ ᱠᱷᱟᱹᱞᱤ ᱫᱟᱜ ᱠᱚ ᱪᱟᱢᱰᱩᱞ ᱪᱟᱢᱰᱩᱞ ᱤᱫᱤᱭᱟ᱾ ᱤᱫᱤᱭᱟ᱾ ᱥᱚᱠᱛᱚᱧ ᱨᱟᱜᱮᱜᱼᱟ᱾ ᱥᱚᱠᱛᱚᱢ ᱨᱟᱜᱮᱜᱼᱟ᱾ ᱟᱹᱛᱩᱱ ᱵᱩᱰᱷᱤ ᱮᱨᱟ ᱠᱚ ᱢᱮᱱ ᱜᱚᱫ ᱠᱮᱜᱼᱟ, "ᱵᱟᱹᱵᱩ, ᱟᱞᱚᱢ ᱨᱟᱜᱟ᱾ ᱦᱚᱸ᱾ ᱱᱩᱱᱟᱹᱜ ᱵᱩᱰᱷᱤ ᱮᱨᱟ ᱢᱮᱱᱟᱜ ᱞᱮᱭᱟ, ᱟᱢ ᱚᱠᱚᱭᱮᱢ ᱠᱩᱥᱤᱭᱟᱞᱮ, ᱩᱱᱤ ᱨᱮᱦᱚᱸ ᱟᱭᱳ ᱟᱞᱮ ᱢᱮ᱾" ᱟᱪᱪᱷᱟ, ᱟᱪᱪᱷᱟ᱾ ᱛᱟᱭᱚᱢᱤᱧ ᱛᱷᱤᱨ ᱮᱱᱟ᱾ ᱦᱚᱸ᱾ ᱛᱷᱤᱨ ᱮᱱᱟᱹᱧ, ᱢᱮᱱᱟᱹᱧ, ᱠᱩᱲᱤ ᱫᱷᱟᱨᱟ ᱜᱮᱧ ᱟᱭᱳ ᱟᱭᱟ᱾ ᱱᱩᱭ ᱫᱚ ᱟᱨᱚ 18-19 ᱵᱚᱨᱥᱚ ᱦᱮᱵᱮᱭᱤᱧᱟ᱾ ᱚᱠᱚᱭ? ᱱᱤᱛ? ᱦᱳᱭ᱾ ᱤᱧ ᱱᱤᱛ ᱪᱟᱠᱚ ᱦᱮᱵᱮᱭᱤᱧᱟ ᱮᱴᱟᱜ ᱦᱚᱲ ᱨᱮᱱ᱾ ᱟᱹᱰᱤ ᱟᱢ ᱟᱭᱳ ᱟᱭ ᱠᱟᱱ ᱫᱚ ᱠᱩᱲᱤ ᱫᱷᱟᱨᱟ᱾ ᱟᱭᱳ ᱫᱚᱧ ᱟᱭᱳ ᱟᱭ ᱵᱟᱠᱷᱟᱱ ᱫᱚ᱾ ᱦᱮᱸ᱾ ᱤᱱᱟᱹᱜ ᱠᱷᱟᱱ ᱜᱮ ᱢᱟᱞᱥᱤᱝ ᱵᱟᱹᱵᱩ᱾ ᱟᱪᱪᱷᱟ᱾ ᱠᱤᱪᱷᱩ ᱫᱤᱱ ᱦᱩᱭᱮᱱᱟ᱾ ᱦᱚᱸ᱾ ᱠᱤᱪᱷᱩ ᱫᱤᱱ ᱦᱩᱭᱮᱱᱟ᱾ ᱤᱧ ᱵᱟᱹᱦᱩᱭ ᱜᱚᱡ ᱮᱱᱟ᱾ ᱟᱢ ᱵᱟᱹᱦᱩ ᱦᱚᱸᱭ ᱜᱚᱡ ᱮᱱᱟ? ᱤᱧ ᱵᱟᱹᱦᱩ ᱦᱚᱸᱭ ᱜᱚᱡ ᱮᱱᱟ᱾ ᱩᱛᱤ ᱥᱩᱛᱤᱧ ᱨᱟᱜ᱾ ᱥᱚᱠᱛᱚᱢ ᱨᱟᱜ ᱠᱮᱜᱼᱟ᱾ ᱥᱚᱠᱛᱚᱧ ᱨᱟᱜ ᱠᱮᱜᱼᱟ᱾ ᱥᱚᱠᱛᱚ᱾ ᱥᱚᱠᱛᱚᱧ ᱨᱟᱜ ᱠᱮᱜᱼᱟ᱾ ᱱᱚᱝᱠᱟᱢ ᱨᱟᱜ ᱞᱮᱫ ᱛᱮᱜᱮ ᱪᱮ ᱛᱟᱞᱟᱝ ᱵᱩᱠᱟᱹ ᱫᱚ ᱛᱟᱢ ᱱᱚᱝᱠᱟ ᱡᱤᱞᱤᱧ ᱟᱠᱟᱱᱟ ᱯᱟᱪᱷᱮ᱾ ᱟᱫᱚ ᱱᱮᱛᱟᱨ ᱫᱚ ᱫᱟᱵᱟᱣ ᱨᱩᱣᱟᱹᱲ ᱫᱚ ᱛᱟᱵᱮᱨ ᱛᱮᱧ ᱜᱤᱛᱤᱡ ᱠᱟᱱ ᱫᱚ᱾ ᱟᱪᱪᱷᱟ, ᱴᱷᱤᱠᱟᱹ ᱜᱚᱫ ᱠᱮᱜᱼᱟᱹᱧ ᱛᱟᱞᱟᱝ᱾ ᱪᱮᱫ? ᱟᱢ ᱵᱟᱹᱦᱩ ᱦᱚᱸ ᱯᱟᱞᱮ ᱟᱢᱮ ᱦᱮᱣᱮ ᱞᱮᱫ ᱢᱮᱭᱟ᱾ ᱤᱧᱮ ᱦᱮᱣᱮᱧᱟ, ᱤᱧᱮ ᱦᱮᱣᱮᱧ ᱠᱷᱟᱱ ᱫᱚ ᱡᱟᱸᱜᱟ ᱛᱮ ᱛᱤᱧ ᱵᱟᱭ ᱚᱨᱚᱜᱼᱟ᱾ ᱪᱤᱠᱟ ᱵᱟᱝ ᱭᱟ, ᱟᱢ ᱟᱭᱳᱭ ᱦᱮᱣᱮ ᱞᱮᱫ ᱢᱮᱭᱟ, ᱩᱱᱤ ᱦᱚᱸᱭ ᱜᱚᱡ ᱮᱱᱟ᱾ ᱟᱢ ᱵᱟᱵᱟᱭ ᱦᱮᱣᱮ ᱞᱮᱫ ᱢᱮᱭᱟ, ᱩᱱᱤ ᱦᱚᱸ ᱛᱟᱞᱟᱝ ᱮ ᱜᱚᱡ ᱮᱱᱟ᱾ ᱟᱢ ᱵᱟᱹᱦᱩ ᱦᱚᱸᱭ ᱦᱮᱵᱮ ᱟᱠᱟᱫ ᱢᱮᱭᱟ, ᱵᱟᱠᱷᱟᱱ ᱛᱟᱞᱟᱝ ᱵᱟᱭ ᱜᱚᱡ ᱢᱮᱭᱟ᱾ ᱚᱠᱚᱭ ᱤᱧ ᱵᱟᱹᱦᱩᱭ ᱦᱮᱵᱮᱭᱤᱧᱟ? ᱟᱨ ᱛᱚᱵᱮ? ᱟᱨ ᱤᱧ ᱦᱮᱵᱮᱭᱤᱧ ᱠᱷᱟᱱ ᱱᱤᱛ ᱫᱷᱟᱹᱨᱤᱡ ᱫᱚ ᱩᱱᱟᱹᱜ ᱩᱥᱩᱞ ᱦᱚᱲ ᱫᱚ ᱵᱟᱭ ᱡᱟᱸᱜᱟ ᱫᱚ ᱛᱤᱧ ᱵᱟᱭ ᱚᱨᱚᱜᱼᱟ᱾ ᱦᱮᱸ? ᱵᱟᱭ ᱚᱨᱚᱜ ᱛᱤᱧᱟ ᱡᱟᱸᱜᱟ ᱫᱚ᱾ ᱪᱮᱠᱟᱭᱟ ᱚᱨᱚᱜᱼᱟ, ᱠᱩᱲᱪᱩᱢ ᱫᱚ ᱢᱩᱱ ᱡᱚᱦᱚᱜ ᱢᱟ᱾ ᱦᱮᱸ? ᱤᱧ ᱵᱟᱹᱦᱩ ᱱᱚᱝᱠᱟᱛᱮ ᱜᱚᱡ ᱟᱠᱟᱱᱟᱭ᱾ ᱦᱮᱸ᱾ ᱟᱨ ᱱᱚᱣᱟ ᱛᱷᱟᱨᱟ ᱛᱷᱟᱨ ᱛᱮ ᱤᱧ ᱦᱤᱞᱤ ᱛᱟᱠᱚ ᱠᱚ ᱛᱤᱸᱜᱩ ᱟᱠᱟᱱᱟ᱾ ᱛᱤᱸᱜᱩ ᱟᱠᱟᱱᱟ᱾ ᱠᱷᱟᱹᱞᱤ ᱤᱧ ᱦᱤᱞᱤ ᱛᱟᱠᱚᱢ ᱧᱮᱞ ᱟᱠᱟᱫ ᱠᱚᱣᱟ ᱢᱟᱞᱥᱤᱝ ᱵᱟᱹᱵᱩ, ᱥᱮᱸᱜᱮᱞ ᱞᱮᱠᱟ᱾ ᱥᱮᱸᱜᱮᱞ ᱞᱮᱠᱟ᱾ ᱥᱮᱸᱜᱮᱞ ᱞᱮᱠᱟ᱾ ᱛᱟᱭᱚᱢ ᱢᱟ ᱯᱟᱞᱮᱢ ᱡᱩᱨᱩᱜ ᱮᱱᱟ ᱚᱸᱰᱮ᱾ ᱡᱩᱨᱩᱜ ᱫᱚ ᱵᱟᱝᱟ, ᱮᱥᱮᱞ ᱢᱟᱨᱥᱟᱞ᱾ ᱮᱥᱮᱞ ᱢᱟᱨᱥᱟᱞ᱾ ᱮ ᱵᱟᱵᱟ, ᱪᱮᱫ ᱛᱮᱭᱟᱜ ᱠᱚ ᱵᱮᱱᱟᱣ ᱮᱱᱟ ᱭᱟ? ᱤᱱᱟᱹᱜ ᱠᱟ ᱥᱚᱠᱛᱚᱧ ᱨᱟᱜ᱾ ᱦᱮᱸ? ᱮ ᱜᱚ, ᱵᱮᱨᱮᱞ ᱢᱮᱥᱮ ᱜᱚ, ᱟᱢ ᱠᱷᱟᱹᱛᱤᱨ ᱫᱟᱜ ᱞᱩ ᱜᱟᱰ ᱜᱩᱨᱤᱡ ᱜᱟᱹᱰᱤ ᱜᱚᱴᱟ ᱰᱟᱹᱨᱤ ᱠᱟᱰᱟ ᱞᱮᱠᱟᱧ ᱮᱥᱮᱫ ᱵᱟᱲᱟ ᱞᱮᱫ ᱢᱮᱭᱟ᱾ ᱦᱮᱸ? ᱵᱮᱥ ᱴᱷᱤᱠᱤᱧ ᱥᱤᱯᱤᱭᱮ ᱠᱟᱱᱟ᱾ ᱮᱴᱟᱜ ᱦᱚᱲᱤᱡ ᱦᱚᱯᱚᱱ ᱮᱨᱟᱢ ᱥᱤᱯᱤ ᱡᱚᱝᱟᱜ ᱠᱟᱱᱟ᱾ ᱟᱫᱚ ᱪᱮᱫ, ᱱᱚᱜᱼᱚᱭ ᱱᱤᱡᱮᱨᱤᱡ ᱦᱚᱯᱚᱱ ᱮᱨᱟᱧ ᱦᱟᱨᱟ ᱡᱚᱝᱟ ᱟᱨᱤᱧ ᱥᱤᱯᱤᱭᱮᱭᱟ? ᱭᱟ ᱵᱟᱝᱟ ᱮᱱᱛᱮ, ᱮᱴᱟᱜ ᱦᱚᱲᱤᱡ ᱜᱮ ᱮᱱᱛᱮ᱾ ᱠᱷᱟᱹᱞᱤ ᱨᱟᱜ ᱨᱟᱜ ᱛᱮ ᱢᱟᱞᱥᱤᱝ ᱵᱟᱹᱵᱩᱧ ᱠᱷᱮᱪᱲᱟ ᱪᱟᱵᱟᱭᱮᱱᱟ᱾ ᱦᱚᱸ᱾ ᱨᱟᱜ ᱨᱟᱜ ᱛᱤᱧ ᱠᱷᱮᱪᱲᱟ ᱪᱟᱵᱟᱭᱮᱱᱟ᱾ ᱨᱟᱜ ᱞᱮᱠᱷᱟᱱ ᱛᱟᱞᱟᱝ ᱠᱷᱮᱪᱲᱟ ᱜᱮᱭᱟ ᱥᱟᱹᱨᱤ ᱜᱮ᱾ ᱟᱭᱳ ᱵᱟᱵᱟ ᱯᱮ ᱜᱚᱡ ᱮᱱᱟ, ᱟᱭᱳ ᱵᱟᱵᱟ ᱯᱮ ᱛᱤᱸᱜᱩᱭᱮᱱᱟ᱾ ᱦᱚᱸ᱾ ᱟᱨ ᱤᱧ ᱵᱟᱹᱦᱩᱭ ᱜᱚᱡ ᱮᱱᱟ, ᱱᱩᱱᱟᱹᱜ ᱵᱟᱹᱦᱩ ᱠᱩᱲᱤ ᱢᱮᱱᱟᱜ ᱯᱮ ᱨᱮᱦᱚᱸ ᱵᱟᱯᱮ ᱢᱤᱛᱟᱹᱧ ᱠᱟᱱᱟ, "ᱵᱟᱹᱵᱩ ᱛᱷᱤᱨᱚᱜ ᱢᱮ᱾" ᱛᱷᱤᱨᱚᱜ ᱢᱮ᱾ ᱚᱱᱟ ᱡᱩᱫᱤ ᱵᱟᱹᱦᱩ ᱥᱟᱱᱟ ᱠᱷᱟᱱ ᱤᱧ ᱨᱮᱦᱚᱸ ᱵᱟᱹᱦᱩᱭᱤᱧ ᱢᱮ᱾ ᱢᱟ ᱢᱮᱱ ᱯᱮ, ᱢᱟ ᱢᱮᱱ ᱯᱮ᱾ ᱚᱠᱚᱭ ᱵᱟᱹᱦᱩ ᱠᱩᱲᱤ ᱦᱚᱸ ᱵᱟᱠᱚ ᱢᱮᱱ ᱞᱮᱜᱼᱟ᱾ ᱛᱚ ᱚᱱᱟ ᱨᱮᱜᱤᱧ ᱢᱮᱱᱟ ᱠᱚᱲᱟ, ᱢᱟᱲᱟᱝ ᱵᱟᱹᱦᱩ ᱠᱷᱚᱱ ᱵᱟᱹᱦᱩ ᱫᱚ ᱵᱟᱝᱟ᱾ ᱦᱮᱸ᱾ ᱚᱱᱟ ᱨᱮᱜᱤᱧ ᱢᱮᱱᱟ ᱠᱩᱲᱤ, ᱢᱟᱲᱟᱝ ᱡᱟᱶᱟᱭ ᱠᱷᱚᱱ ᱡᱟᱶᱟᱭ ᱫᱚ ᱵᱟᱝᱟ᱾ ᱵᱟᱝᱟ᱾ ᱚᱱᱟ ᱨᱮᱜᱤᱧ ᱢᱮᱱᱟ ᱠᱚᱲᱟ, ᱢᱟᱲᱟᱝ ᱵᱟᱹᱦᱩ ᱠᱷᱚᱱ ᱵᱟᱹᱦᱩ ᱫᱚ ᱵᱟᱝᱟ᱾ ᱛᱚᱵᱮ? ᱟᱭᱳ ᱵᱟᱵᱟ ᱫᱚᱠᱚ ᱜᱩᱡᱩᱜᱼᱟ, ᱟᱭᱳ ᱵᱟᱵᱟ ᱫᱚᱠᱚ ᱛᱤᱸᱜᱩᱱᱟ᱾ ᱦᱮᱸ᱾ ᱤᱠᱷᱟᱹᱱ ᱱᱤᱡᱚᱨ ᱵᱟᱹᱦᱩᱭ ᱜᱩᱡᱩᱜᱼᱟ, ᱴᱚᱞᱟ ᱨᱮᱱ ᱵᱟᱹᱦᱩ ᱠᱩᱲᱤ ᱚᱠᱚᱭ ᱦᱚᱸ ᱵᱟᱯᱮ ᱢᱮᱱᱟ, "ᱵᱟᱹᱵᱩ ᱡᱩᱫᱤ ᱩᱱᱟᱹᱜ ᱵᱟᱹᱦᱩ ᱥᱟᱱᱟ ᱠᱮᱫ, ᱤᱧ ᱨᱮᱦᱚᱸ ᱢᱤᱫ ᱫᱤᱱ ᱜᱟᱱ ᱵᱟᱹᱦᱩᱭᱤᱧ ᱢᱮ᱾" ᱵᱟᱹᱦᱩᱭᱤᱧ ᱢᱮ᱾ ᱚᱱᱟ ᱨᱮᱜᱤᱧ ᱢᱮᱱᱟ᱾ ᱦᱮᱸ᱾ ᱠᱚᱲᱟ ᱫᱚ, ᱦᱮᱸ, ᱟᱵᱚ ᱡᱟᱛᱨᱟ ᱯᱟᱛᱟ ᱨᱮ ᱛᱟᱦᱮᱸ ᱠᱟᱛᱮ ᱯᱮ ᱯᱩᱱ ᱫᱤᱱ ᱦᱟᱱᱰᱨᱟ ᱦᱩᱱᱰᱨᱚ ᱵᱚ ᱫᱟᱬᱟ ᱵᱟᱲᱟᱭ ᱠᱟᱱᱟ᱾ ᱜᱚᱴᱟ ᱵᱚ ᱫᱟᱬᱟ ᱵᱟᱲᱟᱭ ᱠᱟᱱᱟ᱾ ᱫᱟᱬᱟ ᱵᱟᱲᱟᱭ ᱠᱟᱱᱟ᱾ ᱛᱚᱵᱮ, ᱛᱚᱵᱮ᱾ ᱪᱮ ᱵᱟᱝᱟ? ᱦᱮᱸ᱾ ᱦᱟᱱᱛᱮ ᱰᱟᱹᱨᱤ ᱜᱩᱯᱤᱭᱟᱭ, ᱪᱮ ᱱᱟᱛᱮ ᱱᱤᱱ ᱞᱟᱹᱴᱩ ᱜᱟᱱ ᱜᱤᱫᱽᱨᱟᱹ, ᱪᱮ ᱱᱟᱛᱮ ᱱᱤᱱ ᱞᱟᱹᱴᱩ ᱜᱟᱱ ᱜᱤᱫᱽᱨᱟᱹ᱾ ᱟᱨᱚ ᱱᱟᱛᱮ ᱨᱮ ᱱᱤᱱ ᱞᱟᱹᱴᱩ ᱜᱟᱱ ᱜᱤᱫᱽᱨᱟᱹ᱾ ᱱᱟᱛᱮ ᱞᱟᱡ ᱨᱮᱦᱚᱸ ᱱᱚᱛᱮ 9 ᱢᱟᱥ 9 ᱫᱤᱱ ᱜᱟᱱ ᱦᱩᱭ ᱟᱠᱟᱱᱟ᱾ ᱛᱚᱵᱮ? ᱚᱠᱚᱭ ᱜᱤᱫᱽᱨᱟᱹ ᱟᱭᱳ ᱟᱠᱟᱱᱟ ᱩᱱᱤ ᱜᱮᱥᱮ ᱴᱷᱤᱠᱟᱹ ᱟᱠᱟᱫ᱾ ᱴᱷᱤᱠᱟᱹ ᱟᱠᱟᱫ, ᱟᱞᱟᱝ ᱦᱚᱸᱞᱟᱝ ᱜᱤᱫᱽᱨᱟᱹ ᱟᱭᱳ ᱠᱚᱜ ᱠᱷᱟᱱ ᱞᱟᱝ ᱴᱷᱤᱠᱟᱹ ᱠᱮᱭᱟ ᱦᱩᱱᱟᱹᱝ᱾ ᱪᱮᱫ ᱞᱟᱝ ᱴᱷᱤᱠᱟᱹ ᱠᱮᱭᱟ? ᱟᱞᱟᱝ? ᱦᱳᱭ᱾ ᱱᱤᱛ ᱞᱟᱝ ᱜᱤᱫᱽᱨᱟᱹ ᱟᱭᱳ ᱠᱚᱜ ᱠᱷᱟᱱ ᱦᱩᱱᱟᱹᱝ ᱢᱤᱫ ᱯᱟᱥᱴᱟ ᱛᱟᱨᱮᱱ ᱠᱷᱚᱱ ᱛᱟᱞᱟᱝ ᱡᱟᱹᱠᱤᱴ ᱠᱚ ᱧᱩᱨᱩᱜᱼᱟ᱾ ᱟᱞᱟᱝᱟᱜ? ᱟᱨ ᱛᱚ᱾ ᱟᱨ ᱟᱞᱟᱝᱟᱜ ᱥᱟᱭᱤᱡ ᱫᱚ ᱵᱟᱭ ᱧᱟᱢᱚᱜᱼᱟ ᱪᱮ? ᱱᱚᱜᱼᱚ ᱱᱚᱝᱠᱟ ᱠᱟᱛᱷᱟ᱾ ᱦᱮᱸ᱾ ᱚᱱᱟ ᱨᱮᱜᱤᱧ ᱢᱮᱱᱟ ᱠᱚᱲᱟ, ᱦᱮᱸ, ᱦᱟᱺᱰᱤ ᱯᱟᱹᱣᱨᱟᱹ ᱧᱩ ᱠᱟᱛᱮ, ᱦᱮᱸ, ᱛᱤᱥ ᱦᱚᱸ ᱱᱤᱡᱚᱨ ᱟᱞᱚᱯᱮ ᱫᱟᱞ ᱛᱚᱞ᱾ ᱟᱞᱚᱯᱮ ᱫᱟᱞ ᱛᱚᱞ ᱠᱚᱣᱟ᱾ ᱠᱩᱲᱤ ᱫᱚᱠᱚ ᱞᱚᱠᱷᱢᱤ ᱠᱟᱱᱟ᱾ ᱥᱟᱹᱨᱤ ᱠᱟᱛᱷᱟ, ᱥᱟᱹᱨᱤ ᱠᱟᱛᱷᱟ᱾ ᱠᱩᱲᱤ ᱫᱚᱠᱚ ᱞᱚᱠᱷᱢᱤ ᱠᱟᱱᱟ᱾ ᱠᱩᱲᱤ ᱫᱚᱠᱚ ᱞᱚᱠᱷᱢᱤ ᱠᱟᱱᱟ ᱛᱟᱞᱟᱝ, ᱪᱮᱠᱟᱛᱮ ᱩᱱᱠᱩ ᱢᱟ ᱰᱟᱹᱝᱨᱤ ᱛᱮᱵᱚ ᱵᱚᱫᱚᱞᱮᱫ ᱠᱚᱫᱚ᱾ ᱰᱟᱹᱝᱨᱤ ᱛᱮᱫᱚ ᱵᱟᱝᱟ, ᱫᱟᱹᱣᱲᱟᱹ ᱦᱩᱲᱩ ᱨᱮ ᱫᱚᱦᱚ ᱠᱟᱛᱮ ᱫᱟᱹᱣᱲᱟᱹ ᱪᱮᱛᱟᱱ ᱨᱮ ᱤᱛᱩᱫ ᱥᱤᱸᱫᱩᱨ ᱵᱚ ᱨᱟᱠᱟᱵ ᱠᱚᱣᱟ᱾ ᱦᱚᱸ᱾ ᱚᱱᱟ ᱨᱮᱜᱮ ᱠᱩᱲᱤ ᱫᱚᱠᱚ ᱞᱚᱠᱷᱢᱤ ᱠᱟᱱᱟ᱾ ᱟᱪᱪᱷᱟ, ᱟᱪᱪᱷᱟ, ᱟᱪᱪᱷᱟ᱾ ᱠᱩᱲᱤ ᱠᱚ ᱢᱩᱨᱩᱠᱟ ᱢᱮᱱᱛᱮ, ᱦᱮᱸ, ᱟᱵᱚ ᱚᱲᱟᱜ ᱨᱮ ᱢᱮᱱᱟᱜ ᱠᱚᱣᱟ᱾ ᱢᱮᱱᱟᱜ ᱠᱚᱣᱟ᱾ ᱡᱟᱦᱟᱸ ᱞᱮᱠᱟ ᱞᱟᱡ ᱦᱚᱲᱢᱚ ᱨᱮ ᱟᱠᱚᱣᱟᱜ 9 ᱢᱟᱥ 9 ᱫᱤᱱ ᱠᱚ ᱫᱚᱦᱚᱭᱮᱫ ᱵᱚᱱᱟ, ᱟᱨ ᱤᱱᱟᱹᱜ ᱫᱤᱱ ᱜᱮ ᱦᱩᱱᱟᱹᱝ ᱠᱚᱲᱟ ᱜᱮ ᱦᱩᱱᱟᱹᱝ ᱟᱵᱚ ᱤᱴᱟᱹ ᱛᱟᱱᱟᱜ ᱠᱚ ᱛᱚᱞ ᱟᱵᱚᱱ ᱠᱷᱟᱱ ᱪᱮᱫ ᱞᱮᱠᱟ ᱵᱚ ᱵᱩᱡᱷᱟᱹᱣᱟ? ᱵᱩᱡᱷᱟᱹᱣᱟ᱾ ᱢᱟ ᱠᱩᱨᱩ ᱠᱩᱨᱩ ᱜᱚᱜ ᱠᱟᱜ ᱢᱮ᱾ ᱟᱨ ᱩᱢᱩᱜ ᱡᱚᱦᱚᱜ ᱦᱚᱸ ᱵᱟᱞᱟᱝ ᱨᱟᱲᱟ ᱢᱮᱭᱟ᱾ ᱩᱢᱩᱜ ᱡᱚᱦᱚᱜ ᱫᱚ ᱪᱮᱫ, ᱥᱤᱭᱩᱜ ᱡᱚᱦᱚᱜ ᱦᱚᱸ ᱵᱟᱞᱟᱝ ᱨᱟᱲᱟ ᱢᱮᱭᱟ, ᱢᱟ ᱜᱚᱜ ᱠᱟᱜ ᱢᱮ᱾ ᱟᱨ ᱞᱟᱝ ᱫᱟᱞ ᱵᱟᱲᱟ ᱢᱮᱭᱟ ᱠᱚᱲᱟ ᱡᱟᱦᱟᱸ ᱛᱤᱱ ᱠᱚᱨᱮ᱾ ᱛᱚᱵᱮ? ᱟᱹᱰᱤᱢ ᱫᱟᱜ ᱫᱟᱞ ᱠᱟᱱᱟ᱾ ᱫᱟᱞ ᱠᱟᱱᱟ ᱠᱚ᱾ ᱚᱱᱟ ᱨᱮᱜᱤᱧ ᱢᱮᱱᱟ, ᱦᱮᱸ? ᱱᱤᱡᱮᱨ ᱫᱚ ᱛᱤᱥ ᱦᱚᱸ ᱟᱞᱚᱯᱮ ᱫᱟᱞ ᱛᱚᱞ ᱠᱚᱣᱟ᱾ ᱟᱞᱚ ᱫᱟᱞ ᱫᱟᱞ ᱛᱚᱞ ᱥᱟᱱᱟ ᱯᱮ ᱠᱷᱟᱱ ᱢᱟᱹᱱ ᱞᱮᱠᱟ᱾ ᱪᱟᱨᱮᱡ ᱛᱟᱱᱟᱜ ᱛᱮ ᱛᱟᱵᱚ ᱫᱟᱞ ᱠᱚᱯᱮ᱾ ᱵᱟᱝᱟ, ᱪᱟᱨᱮᱡ ᱛᱮ ᱪᱮᱫ ᱦᱟᱹᱥᱩᱭᱟ? ᱭᱟ ᱵᱟᱝᱟ, ᱩᱱᱠᱩ ᱫᱚ ᱠᱩᱲᱤ ᱫᱚᱠᱚ ᱞᱚᱠᱷᱢᱤ ᱠᱟᱱᱟ ᱛᱟᱞᱟᱝ, ᱩᱱᱠᱩ ᱫᱚ ᱵᱟᱵᱚ ᱫᱟᱞ ᱛᱚᱞ ᱠᱚᱣᱟ᱾ ᱦᱳᱭ᱾ ᱵᱚᱨᱚᱝ ᱟᱠᱚ ᱴᱷᱮᱱ ᱠᱷᱚᱱ ᱟᱵᱚ ᱫᱟᱞ ᱵᱚ ᱡᱚᱢ ᱜᱚᱫᱟ ᱛᱟᱞᱟᱝ, ᱩᱱᱠᱩ ᱫᱚᱠᱚ ᱞᱚᱠᱷᱢᱤ ᱠᱟᱱᱟ ᱭᱟ᱾ ᱚᱱᱟ ᱨᱮᱜᱤᱧ ᱢᱮᱱᱟ ᱠᱚᱲᱟ, ᱦᱮᱸ᱾ ᱥᱚᱡᱽ ᱛᱟᱭ ᱵᱚᱫᱚᱨᱚᱡ ᱛᱟᱭ, ᱱᱤᱡᱚᱨ ᱮᱨᱟ ᱟᱢᱮᱢ ᱫᱮᱞᱟ ᱟᱠᱟᱣᱟᱫᱟ ᱢᱮᱱᱛᱮ ᱦᱮᱡ ᱟᱠᱟᱱᱟᱭ᱾ ᱪᱮ ᱵᱟᱝᱟ? ᱟᱨ ᱛᱚᱵᱮ᱾